ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱳᱭᱞᱳ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱡᱟᱦᱟᱸ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱚᱱᱟ ᱵᱷᱤᱰᱤᱭᱳ ᱫᱚ ᱱᱚᱣᱟ ᱠᱷᱟᱹᱛᱤᱨ ᱤᱧ ᱵᱮᱱᱟᱣ ᱠᱮᱜᱼᱟ᱾ ᱥᱮᱛᱟᱜ ᱨᱮ ᱢᱤᱫᱴᱟᱝ ᱵᱳᱭᱤᱧ ᱯᱟᱲᱦᱟᱣᱮᱫ ᱛᱟᱦᱮᱸᱜᱼᱟ᱾ ᱯᱟᱲᱦᱟᱣ ᱯᱟᱲᱦᱟᱣ ᱛᱮ ᱛᱟᱞᱟ ᱠᱚᱨᱮᱧ ᱞᱮᱸᱡᱮᱫᱚᱜ ᱠᱟᱱᱟ, ᱢᱮᱱᱫᱩᱧ ᱛᱚᱦᱚᱫᱚᱜ ᱠᱟᱱᱟ, ᱵᱷᱟᱹᱜᱤ ᱴᱷᱤᱠ ᱵᱟᱹᱧ ᱯᱟᱲᱦᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱤᱧ ᱵᱷᱟᱹᱵᱤ ᱛᱤᱭᱳᱜ ᱠᱮᱜᱼᱟ, ᱢᱤᱫᱴᱟᱝ ᱵᱷᱤᱰᱤᱭᱳ ᱵᱮᱱᱟᱣ ᱠᱟᱛᱮ ᱱᱤᱦᱟᱹᱛᱤ ᱠᱟᱹᱴᱤᱡ ᱧᱮᱧᱮᱞᱤᱭᱟᱹ ᱵᱚᱭᱦᱟ ᱢᱤᱥᱤ ᱠᱚ ᱠᱟᱹᱴᱤᱡ ᱤᱧ ᱞᱟᱹᱭ ᱟᱠᱚ ᱠᱷᱟᱱ, ᱱᱤᱦᱟᱹᱛᱤ ᱱᱟᱥᱮᱱᱟᱜ ᱠᱚ ᱵᱩᱡᱷᱟᱹᱣ ᱫᱟᱲᱮᱭᱟᱜᱼᱟ ᱪᱮᱫ ᱞᱟᱹᱭ ᱥᱟᱱᱟᱧ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱟᱨ ᱛᱮᱦᱮᱧᱟᱜ ᱵᱷᱤᱰᱤᱭᱳ ᱨᱮᱱᱟᱜ ᱴᱟᱭᱴᱮᱞ ᱫᱚ ᱦᱩᱭᱩᱜ ᱠᱟᱱᱟ ᱯᱟᱴ ᱥᱟᱴ ᱜᱷᱚᱲᱟ ᱰᱤᱢ, ᱪᱟᱥᱵᱟᱥ ᱵᱚᱪᱷᱚᱨ ᱰᱤᱢ᱾ ᱟᱸᱡᱚᱢ ᱠᱮᱫ ᱛᱟᱵᱚᱱᱟᱯᱮ? ᱯᱟᱴ ᱥᱟᱴ ᱜᱷᱚᱲᱟ ᱰᱤᱢ, ᱪᱟᱥᱵᱟᱥ ᱵᱚᱪᱷᱚᱨ ᱰᱤᱢ᱾ ᱱᱚᱣᱟ ᱟᱸᱡᱚᱢ ᱠᱟᱛᱮᱫ ᱚᱠᱚᱭ ᱠᱚᱪᱚᱝ ᱦᱟᱸᱜ ᱠᱚ ᱵᱩᱡᱷᱟᱹᱣ ᱠᱮᱜᱼᱟ, ᱚᱠᱚᱭ ᱠᱚᱪᱚᱝ ᱵᱟᱝ ᱠᱚ ᱵᱩᱡᱷᱟᱹᱣ ᱠᱟᱜᱼᱟ᱾ ᱛᱚ ᱵᱟᱝ ᱵᱩᱡᱷᱟᱹᱣ ᱦᱚᱲ ᱫᱚ ᱦᱟᱸᱜ ᱤᱧ ᱵᱩᱡᱷᱟᱹᱣ ᱯᱮ ᱠᱟᱱᱟ ᱵᱷᱟᱹᱜᱤ ᱴᱷᱤᱠ, ᱟᱸᱡᱚᱢ ᱛᱟᱵᱚᱱ ᱯᱮ᱾ ᱤᱧᱤᱧ ᱞᱟᱹᱭᱮᱜᱼᱟ, ᱟᱸᱡᱚᱢ ᱞᱮᱜ ᱤᱧ, ᱚᱱᱟ ᱴᱟᱭᱴᱮᱞ ᱫᱚ ᱢᱟᱲᱟᱝ ᱨᱤᱧ ᱟᱸᱡᱚᱢ ᱞᱮᱜᱼᱟ ᱡᱮ ᱚᱱᱮ ᱚᱱᱟ ᱡᱤᱱᱤᱥ ᱛᱮᱦᱮᱧ ᱯᱩᱨᱟᱹ ᱠᱟᱹᱢᱤ ᱨᱮ ᱞᱟᱜᱟᱣ ᱟᱠᱟᱱᱟ᱾ ᱯᱟᱴ ᱥᱟᱴ ᱜᱷᱚᱲᱟ ᱰᱤᱢ᱾ ᱟᱹᱰᱤ ᱜᱟᱱ ᱦᱚᱲ ᱞᱟᱹᱭᱟᱠᱚ ᱤᱱᱟᱹ ᱚᱠᱛᱚ ᱨᱮ, ᱡᱟᱦᱟᱸ ᱛᱤᱱᱨᱮ ᱢᱤᱫᱴᱟᱝ ᱜᱤᱫᱽᱨᱟᱹ ᱵᱟᱭ ᱚᱞᱚᱜ ᱠᱟᱱᱟᱭ, ᱩᱱ ᱡᱚᱠᱷᱟᱜ ᱠᱚ ᱢᱮᱛᱟᱭᱟ, "ᱟᱢ ᱫᱚ ᱪᱮᱫᱟᱜ ᱵᱟᱢ ᱚᱞᱚᱜ ᱠᱟᱱᱟ? ᱭᱟ, ᱚᱞᱚᱜ ᱢᱮᱥᱮ, ᱯᱟᱞᱮ ᱪᱟᱹᱠᱨᱤ ᱠᱚᱢ ᱧᱟᱢᱟ᱾" ᱟᱨ ᱡᱩᱫᱤ ᱩᱱᱤ ᱜᱤᱫᱽᱨᱟᱹ ᱵᱟᱭ ᱚᱞᱚᱜ ᱜᱮᱭᱟ, ᱩᱱᱤ ᱞᱟᱹᱭᱟᱭ, "ᱤᱧ ᱫᱟᱨᱟᱭ ᱛᱮᱫᱚ ᱚᱞᱚᱜ ᱠᱚᱫᱚ ᱵᱟᱝ ᱦᱩᱭᱩᱜᱼᱟ᱾" ᱟᱪᱪᱷᱟ, ᱱᱚᱣᱟ ᱜᱤᱫᱽᱨᱟᱹ ᱠᱟᱛᱷᱟ᱾ ᱢᱟᱨᱟᱝ ᱜᱤᱫᱽᱨᱟᱹ ᱡᱩᱫᱤ ᱠᱚ ᱢᱮᱛᱟᱭᱟ, "ᱭᱟ ᱵᱟᱹᱵᱩ, ᱚᱞᱚᱜ ᱢᱮᱢ, ᱪᱟᱹᱠᱨᱤ ᱠᱷᱟᱱ ᱢᱟᱨᱟᱝ ᱦᱚᱲᱮᱢ ᱵᱮᱱᱟᱜ ᱠᱷᱟᱱ", ᱟᱨ ᱡᱩᱫᱤ ᱩᱱᱤ ᱚᱞ ᱜᱮ ᱵᱟᱝ ᱦᱩᱭᱩᱜ ᱠᱟᱱ ᱛᱟᱭᱟ, ᱟᱨ ᱡᱩᱫᱤ ᱩᱭᱦᱟᱹᱨ ᱛᱤᱭᱳᱜ ᱠᱟᱜᱼᱟᱭ, "ᱡᱟᱦᱟᱸ ᱛᱤᱱᱟᱹᱜ ᱤᱧ ᱚᱞᱚᱜ ᱨᱮᱦᱚᱸ ᱤᱧ ᱫᱚ ᱪᱟᱹᱠᱨᱤ ᱵᱟᱹᱧ ᱧᱟᱢᱟ", ᱚᱱᱟ ᱠᱮᱥ ᱨᱮ ᱩᱱᱤ ᱞᱟᱹᱭ ᱫᱟᱲᱮᱭᱟᱜᱼᱟᱭ ᱪᱟᱥᱵᱟᱥ ᱵᱚᱪᱷᱚᱨ ᱰᱤᱢ, ᱢᱮᱱᱠᱷᱟᱱ ᱯᱟᱴ ᱥᱟᱴ ᱫᱚ ᱜᱷᱚᱲᱟ ᱰᱤᱢ᱾ ᱢᱮᱱᱫᱚ ᱯᱟᱲᱦᱟᱣ ᱞᱮᱠᱷᱟᱱ ᱪᱮᱫ ᱦᱩᱭᱩᱜᱼᱟ? ᱜᱷᱚᱲᱟ ᱰᱤᱢ ᱦᱩᱭᱩᱜᱼᱟ᱾ ᱛᱤᱱᱟᱹᱜ ᱦᱚᱲ ᱠᱚ ᱪᱟᱹᱠᱨᱤ ᱠᱮᱜᱼᱟ, ᱛᱤᱱᱟᱹᱜ ᱦᱚᱲ ᱢᱟᱨᱟᱝ ᱦᱚᱲ ᱠᱚ ᱵᱮᱱᱟᱣᱮᱱᱟ ᱯᱟᱲᱦᱟᱣ ᱠᱟᱛᱮ᱾ ᱛᱮᱱᱫᱩᱞᱠᱚᱨ ᱠᱨᱤᱠᱮᱴ ᱠᱷᱮᱞ ᱛᱮᱭ ᱵᱮᱱᱟᱣᱮᱱᱟ᱾ ᱢᱟᱱᱮ ᱱᱚᱜᱼᱚᱭ ᱱᱚᱝᱠᱟᱱ ᱮᱠᱡᱟᱢᱯᱚᱞ ᱠᱚᱠᱚ ᱞᱟᱹᱭᱟ ᱢᱟᱨᱟᱝ ᱢᱟᱨᱟᱝ ᱦᱚᱲᱟᱜ᱾ ᱦᱟᱹᱱᱤ ᱱᱟᱣᱟᱭ ᱠᱚᱨᱟᱣ ᱠᱮᱫ ᱛᱮ ᱦᱟᱱᱠᱟᱭᱮᱱᱟᱭ᱾ ᱢᱩᱠᱮᱥ ᱟᱢᱵᱟᱱᱤ, ᱩᱱᱤ ᱯᱮᱴᱨᱳᱞᱮ ᱟᱹᱠᱷᱨᱤᱧᱮᱫ ᱛᱟᱦᱮᱸᱜ ᱟᱭ, ᱡᱤᱭᱳ ᱠᱳᱢᱯᱟᱱᱤ ᱨᱤᱱᱤᱡ ᱢᱟᱹᱞᱤᱠᱮ ᱵᱮᱱᱟᱣᱮᱱᱟᱭ᱾ ᱢᱟᱱᱮ ᱠᱟᱹᱢᱤ ᱨᱤᱞᱮᱴᱮᱰ᱾ ᱨᱚᱛᱚᱱ ᱴᱟᱴᱟ, ᱩᱱᱤ ᱪᱮᱫ ᱪᱚᱝ ᱥᱚᱱ ᱯᱟᱯᱲᱤ ᱟᱹᱠᱷᱨᱤᱧᱮᱫ ᱛᱟᱦᱮᱸᱜ ᱟᱭ, ᱨᱚᱛᱚᱱ ᱴᱟᱴᱟ ᱨᱤᱱᱤᱡ ᱢᱟᱹᱞᱤᱠᱮ ᱵᱮᱱᱟᱣᱮᱱᱟᱭ᱾ ᱛᱚ ᱱᱚᱜᱼᱚᱭ ᱱᱚᱝᱠᱟ ᱠᱟᱛᱷᱟ, ᱦᱟᱱᱟ ᱱᱟᱣᱟ ᱠᱟᱛᱷᱟ ᱠᱚ ᱞᱟᱹᱭᱟ, ᱪᱮᱫᱟᱜ ᱥᱮ ᱩᱱᱠᱩ ᱫᱚ ᱚᱞ ᱨᱮ ᱢᱚᱱᱮ ᱜᱮ ᱵᱟᱹᱱᱩᱜ ᱛᱟᱠᱚᱣᱟ᱾ ᱟᱨ ᱱᱤᱛᱟᱜ ᱡᱟᱦᱟᱸ ᱞᱮᱠᱟ ᱥᱤᱪᱩᱭᱮᱥᱚᱱ ᱦᱩᱭᱱᱟ, ᱚᱱᱟ ᱫᱚ ᱵᱟᱝ ᱞᱟᱹᱭ ᱜᱮ ᱵᱮᱴᱚᱨᱟ, ᱵᱟᱝ ᱞᱟᱹᱭ ᱜᱮ ᱱᱟᱯᱟᱭᱟ᱾ ᱭᱟ, 2 ᱥᱮᱨᱢᱟ ᱯᱩᱨᱟᱹ ᱵᱚᱱᱫ ᱮᱱᱟ ᱥᱠᱩᱞ ᱠᱚᱞᱮᱡᱽ᱾ ᱜᱤᱫᱽᱨᱟᱹ ᱪᱮᱫ ᱮ ᱯᱟᱲᱦᱟᱜ ᱛᱟᱢᱟ, ᱡᱷᱚᱛᱚᱱᱟᱜ ᱮ ᱦᱤᱲᱤᱧ ᱪᱟᱵᱟ ᱠᱮᱜᱼᱟ᱾ ᱤᱧ ᱛᱮᱦᱮᱧ ᱥᱮᱛᱟᱜ ᱯᱟᱲᱦᱟᱣ ᱛᱩᱞᱩᱡ ᱡᱚᱠᱷᱚᱱᱤᱧ ᱥᱞᱤᱯᱚᱜ ᱠᱟᱱᱟ, ᱴᱷᱤᱠ ᱥᱟᱺᱦᱤᱡ ᱵᱟᱹᱧ ᱯᱟᱲᱦᱟᱣ ᱫᱟᱲᱮᱭᱟᱜ ᱠᱟᱱᱟ, ᱛᱚᱵᱮ ᱜᱤᱫᱽᱨᱟᱹ ᱠᱚᱣᱟᱜ ᱚᱵᱚᱥᱛᱟ ᱪᱮᱫ ᱪᱤᱠᱟᱹ ᱠᱚᱜᱼᱟ? ᱤᱧ ᱢᱟ ᱟᱨᱦᱚᱸ ᱜᱤᱫᱽᱨᱟᱹᱧ ᱯᱟᱲᱦᱟᱣᱮᱫ ᱠᱚ ᱛᱟᱦᱮᱸᱫᱼᱟ, ᱚᱞᱚᱜ ᱥᱟᱞᱟᱜ ᱨᱤᱞᱮᱥᱚᱱ ᱛᱟᱦᱮᱸ ᱠᱟᱱ ᱛᱤᱧᱟᱹ ᱠᱚᱱᱴᱤᱱᱤᱭᱩ᱾ ᱱᱩᱠᱩ ᱢᱟ ᱯᱩᱨᱟᱹᱯᱩᱨᱤ ᱵᱚᱱᱫ ᱩᱛᱟᱹᱨ ᱮᱱᱟ ᱥᱠᱩᱞ ᱠᱚᱞᱮᱡᱽ᱾ ᱡᱩᱫᱤ ᱱᱚᱝᱠᱟ ᱦᱩᱭ ᱠᱚᱜᱼᱟ, ᱛᱟᱞᱟᱨᱮ ᱛᱟᱞᱟᱨᱮ ᱥᱠᱩᱞ ᱠᱚᱞᱮᱡᱽ ᱠᱚ ᱦᱩᱭ ᱠᱚᱜᱼᱟ, ᱰᱤᱥᱴᱮᱱᱥ ᱢᱮᱱᱴᱮᱱ ᱠᱟᱛᱮᱫ ᱠᱚ ᱫᱩᱲᱩᱵ ᱠᱚᱜᱼᱟ, ᱢᱤᱫ ᱥᱮᱱᱛᱮ ᱜᱟᱱ ᱠᱚᱜᱼᱟ, ᱢᱮᱱᱠᱷᱟᱱ ᱚᱱᱟ ᱦᱚᱸ ᱵᱟᱝᱟ, ᱯᱩᱨᱟᱹ ᱵᱚᱱᱫ᱾ ᱚᱥᱴᱚᱢ ᱠᱞᱟᱥ ᱜᱤᱫᱽᱨᱟᱹ 10 ᱠᱞᱟᱥ ᱮ ᱨᱟᱠᱟᱵ ᱠᱚᱜᱼᱟᱭ, ᱢᱮᱱᱠᱷᱟᱱ ᱱᱚᱞᱮᱡᱽ ᱛᱟᱭ ᱫᱚ ᱚᱥᱴᱚᱢ ᱨᱮᱜᱮ ᱢᱮᱱᱟᱜᱼᱟ᱾ ᱱᱩᱠᱩ ᱜᱤᱫᱽᱨᱟᱹ ᱛᱚᱵᱮ ᱯᱟᱲᱦᱟᱣ ᱠᱟᱛᱮᱫ ᱪᱮᱫ ᱠᱚ ᱪᱤᱠᱟᱹᱭᱟ? ᱢᱟᱱᱮ ᱢᱟᱨᱮ ᱦᱚᱲ ᱩᱱᱠᱩ ᱯᱟᱲᱦᱟᱣ ᱛᱩᱞᱩᱡ ᱱᱤᱛ ᱫᱷᱟᱹᱵᱤᱡ ᱵᱮᱠᱟᱨ ᱦᱮᱱᱟᱜ ᱠᱚᱣᱟ, ᱪᱟᱹᱠᱨᱤ ᱵᱟᱹᱠᱨᱤ ᱵᱟᱠᱚ ᱧᱟᱢ ᱠᱟᱜᱼᱟ᱾ ᱛᱚᱵᱮ ᱱᱤᱛ ᱠᱚ ᱵᱟᱝ ᱯᱟᱲᱦᱟᱣ ᱠᱟᱛᱮᱫ ᱫᱚ ᱪᱮᱫ ᱪᱟᱹᱠᱨᱤ ᱦᱟᱸᱜ ᱠᱚ ᱧᱟᱢᱟ? ᱟᱨ ᱪᱟᱹᱠᱨᱤ ᱜᱮ ᱡᱩᱫᱤᱢ ᱛᱟᱺᱜᱤ ᱠᱟᱜᱼᱟ, ᱛᱤᱥᱚᱜ ᱪᱟᱹᱠᱨᱤ ᱚᱰᱚᱠᱚᱜᱼᱟ, ᱤᱧ ᱯᱷᱚᱨᱢᱤᱧ ᱟᱯᱞᱟᱭᱟ, ᱤᱱᱟᱹ ᱯᱚᱨᱮ ᱪᱟᱹᱠᱨᱤᱭᱟᱹᱧ᱾ ᱚᱱᱟ ᱠᱷᱟᱹᱛᱤᱨ ᱤᱧᱤᱧ ᱞᱟᱹᱭᱟ, ᱡᱟᱦᱟᱸᱭ ᱠᱚ ᱡᱩᱫᱤ ᱱᱤᱛ ᱦᱚᱸᱯᱮ ᱚᱞᱚᱜ ᱠᱟᱱᱟ ᱨᱮᱜᱩᱞᱟᱨ, ᱪᱤᱠᱟᱹᱛᱮ ᱚᱞᱚᱜᱼᱟᱭ? ᱥᱠᱩᱞ ᱠᱚᱞᱮᱡᱽ ᱵᱚᱱᱫ, ᱟᱨ ᱵᱤᱱᱟᱹ ᱢᱟᱥᱴᱟᱨ ᱛᱮ ᱯᱟᱲᱦᱟᱣ ᱵᱟᱝ ᱜᱟᱱᱚᱜᱼᱟ᱾ ᱵᱟᱠᱚ ᱚᱞᱚᱜ ᱠᱟᱱᱟ, ᱚᱞ ᱠᱟᱛᱷᱟ ᱫᱚ ᱵᱟᱹᱧ ᱞᱟᱹᱭᱟ, ᱵᱟᱠᱚ ᱚᱞᱚᱜ ᱠᱟᱱᱟ ᱚᱠᱚᱭ ᱦᱚᱸ᱾ ᱵᱤᱱᱟᱹ ᱢᱟᱥᱴᱟᱨ ᱛᱮᱫᱚ ᱯᱟᱲᱦᱟᱣ ᱵᱟᱝ ᱜᱟᱱᱚᱜᱼᱟ᱾ ᱚᱱᱞᱟᱭᱤᱱ ᱠᱚᱛᱮ ᱠᱚ ᱠᱞᱟᱥᱮᱜᱼᱟ ᱡᱟᱦᱟᱸ ᱛᱤᱥ ᱠᱚᱨᱮ, ᱨᱮᱜᱩᱞᱟᱨ ᱦᱚᱸ ᱡᱩᱫᱤ ᱠᱚ ᱠᱞᱟᱥᱮᱜᱼᱟ, ᱚᱱᱟ ᱚᱱᱞᱟᱭᱤᱱ ᱠᱞᱟᱥ ᱨᱮᱱᱟᱜ ᱵᱷᱮᱞᱩ ᱵᱟᱹᱱᱩᱜᱼᱟ᱾ ᱩᱱᱤ ᱚᱱᱟ ᱚᱱᱞᱟᱭᱤᱱ ᱨᱮ ᱫᱩᱲᱩᱵ ᱡᱚᱠᱷᱟᱜ ᱜᱮ ᱯᱟᱲᱦᱟᱣ ᱵᱟᱲᱟᱭᱮᱱᱟ, ᱤᱱᱟᱹ ᱯᱚᱨᱮ ᱫᱚ ᱪᱟᱵᱟᱭᱮᱱᱟ᱾ ᱛᱚ ᱡᱟᱦᱟᱸ ᱞᱮᱠᱟ ᱥᱠᱩᱞ ᱠᱚᱞᱮᱡᱽ ᱨᱮ ᱠᱞᱟᱥ ᱦᱩᱭᱩᱜ ᱛᱟᱦᱮᱸᱫ, ᱚᱱᱠᱟ ᱫᱚ ᱵᱟᱭ ᱦᱩᱭᱩᱜ ᱠᱟᱱᱟ᱾ ᱛᱚ ᱚᱱᱟ ᱠᱷᱟᱹᱛᱤᱨ ᱱᱤᱛᱟᱜ ᱯᱟᱲᱦᱟᱣ ᱥᱚᱢᱟᱡᱽ ᱫᱚ ᱯᱩᱨᱟᱹ ᱵᱮᱠᱟᱨ ᱪᱟᱵᱟ ᱟᱠᱟᱱᱟ᱾ ᱚᱱᱟ ᱠᱷᱟᱹᱛᱤᱨ ᱡᱟᱦᱟᱸᱭ ᱠᱚ ᱡᱩᱫᱤ ᱯᱮ ᱚᱞ ᱯᱟᱲᱦᱟᱣ ᱠᱟᱛᱮ ᱪᱟᱹᱠᱨᱤ ᱟᱥᱟ ᱨᱮ ᱢᱮᱱᱟᱜ ᱯᱮᱭᱟ, ᱟᱞᱚ ᱯᱮ ᱟᱥᱟᱭᱟ᱾ ᱯᱷᱚᱨᱢ ᱠᱚ ᱚᱰᱚᱠ ᱞᱮᱱ ᱜᱮ, ᱩᱱ ᱡᱚᱠᱷᱟᱜ ᱯᱮ ᱧᱮᱞ ᱛᱟᱵᱚᱱᱟ᱾ ᱱᱤᱛᱚᱜ ᱵᱮᱠᱟᱨ ᱟᱞᱚ ᱯᱮ ᱫᱩᱲᱩᱵ ᱛᱟᱵᱚᱱᱟ, ᱵᱮᱯᱟᱨ ᱴᱮᱯᱟᱨ ᱠᱚ ᱧᱮᱞ ᱛᱟᱵᱚᱱ ᱯᱮ, ᱡᱟᱦᱟᱱᱟᱜ ᱜᱮ ᱠᱟᱹᱢᱤ ᱪᱷᱩᱴᱟᱹᱜ ᱛᱟᱵᱚᱱ ᱯᱮ᱾ ᱪᱮᱫᱟᱜ ᱥᱮ ᱯᱟᱴ ᱥᱟᱴ ᱜᱷᱚᱲᱟ ᱰᱤᱢ ᱪᱟᱵᱟ ᱟᱠᱟᱱᱟ᱾ ᱪᱟᱥᱵᱟᱥ ᱵᱚᱪᱷᱚᱨ ᱰᱤᱢ ᱱᱤᱛ ᱫᱚ᱾ ᱪᱟᱥᱵᱟᱥᱟᱢ ᱡᱩᱫᱤ ᱡᱚᱢᱟᱜ ᱮᱢ ᱧᱟᱢᱟ, ᱟᱹᱥᱩᱞᱚᱜ ᱟᱢ, ᱢᱮᱱᱠᱷᱟᱱ ᱚᱱᱟ ᱯᱟᱴ ᱥᱟᱴ ᱨᱮᱜᱮᱢ ᱛᱟᱦᱮᱱ ᱠᱷᱟᱱ ᱫᱚ ᱜᱷᱚᱲᱟ ᱰᱤᱢ ᱧᱟᱢᱚᱜᱼᱟ ᱢᱩᱪᱟᱹᱫ᱾ ᱡᱟᱦᱟᱸ ᱞᱮᱠᱟ ᱥᱤᱪᱩᱭᱮᱥᱚᱱ ᱱᱤᱛᱟ᱾ ᱦᱚᱸ, ᱥᱛᱷᱤᱛᱤ ᱡᱩᱫᱤ ᱵᱚᱫᱚᱞᱚᱜᱼᱟ, ᱚᱞ ᱯᱟᱲᱦᱟᱣ ᱡᱩᱫᱤ ᱫᱩᱥᱨᱟᱹ ᱪᱟᱹᱞᱩᱜᱼᱟ, ᱛᱚᱵᱮ ᱫᱚ ᱚᱱᱟ ᱫᱚ ᱴᱷᱤᱠ ᱜᱮᱭᱟ᱾ ᱱᱤᱛ ᱫᱷᱟᱹᱵᱤᱡ ᱥᱛᱷᱤᱛᱤ ᱟᱹᱣᱨᱤ ᱥᱩᱫᱷᱨᱟᱹᱜᱼᱟ, ᱤᱱᱠᱟᱹ ᱨᱮᱜᱮ ᱦᱮᱱᱟᱜᱼᱟ᱾ ᱛᱚᱵᱮ ᱫᱚ ᱛᱤᱱᱟᱹᱜ ᱫᱤᱱᱤᱧ ᱛᱟᱺᱜᱤ ᱠᱟᱜᱼᱟ ᱵᱚᱭᱦᱟ? ᱚᱱᱟ ᱠᱷᱟᱹᱛᱤᱨ ᱪᱟᱥᱵᱟᱥ ᱠᱟᱹᱢᱤ ᱠᱚᱜᱮ ᱧᱮᱞ ᱛᱟᱵᱚᱱ ᱯᱮ, ᱯᱟᱴ ᱥᱟᱴ ᱫᱚ ᱦᱟᱯᱮ ᱫᱮᱭᱟ ᱦᱟᱛᱟᱲ ᱠᱟᱜ ᱛᱟᱵᱚᱱ ᱯᱮ᱾ ᱟᱨ ᱚᱠᱚᱭ ᱠᱚᱯᱮ ᱚᱞᱚᱜ ᱠᱟᱱ ᱠᱷᱟᱱ ᱱᱚᱣᱟ ᱞᱚᱠᱰᱟᱣᱩᱱ ᱠᱚᱨᱮ ᱦᱚᱸ ᱵᱤᱱ ᱢᱟᱥᱴᱩᱨ ᱠᱚᱛᱮ, ᱛᱚᱵᱮ ᱫᱚ ᱚᱞᱚᱜ ᱛᱟᱵᱚᱱ ᱯᱮ, ᱴᱷᱤᱠ ᱜᱮᱭᱟ᱾ ᱟᱨ ᱡᱩᱫᱤ ᱚᱠᱚᱭ ᱠᱚ ᱵᱟᱝ ᱚᱞ ᱠᱟᱛᱮ ᱦᱟᱱᱟ ᱱᱟᱣᱟ ᱯᱮ ᱠᱟᱹᱢᱤᱭᱮᱫ ᱛᱟᱵᱚᱱᱟ, ᱢᱟᱱᱮ ᱯᱷᱟᱞᱛᱩ ᱴᱟᱭᱤᱢ ᱯᱮ ᱣᱮᱥᱴ ᱮᱫ ᱛᱟᱵᱚᱱᱟ, ᱛᱚᱵᱮ ᱫᱚ ᱠᱟᱹᱢᱤ ᱛᱟᱵᱚᱱ ᱯᱮ᱾ ᱚᱱᱟ ᱠᱟᱛᱷᱟ ᱜᱮ ᱞᱟᱹᱭ ᱥᱚᱫᱚᱨ ᱠᱟᱱ ᱢᱟᱱᱮ ᱞᱟᱹᱭ ᱥᱚᱫᱚᱨ ᱥᱟᱱᱟᱧ ᱠᱟᱱ ᱛᱟᱦᱮᱸᱜᱼᱟ ᱫᱤᱥᱚᱢ ᱦᱚᱲ ᱢᱟᱲᱟᱝ ᱨᱮ, ᱡᱟᱦᱟᱸ ᱞᱮᱠᱟ ᱥᱤᱪᱩᱭᱮᱥᱚᱱ ᱱᱤᱛᱟᱜ ᱦᱩᱭᱱᱟ᱾ ᱵᱟᱹᱲᱛᱤ ᱠᱟᱛᱷᱟ ᱵᱟᱹᱧ ᱢᱮᱱᱟ, ᱵᱟᱲᱟᱭ ᱠᱮᱫ ᱛᱟᱵᱚᱱᱟᱯᱮ, ᱯᱟᱴ ᱥᱟᱴ ᱜᱚᱲᱟ ᱰᱤᱢ, ᱪᱟᱥᱵᱟᱥ ᱵᱚᱪᱷᱚᱨ ᱰᱤᱢ᱾ ᱟᱫᱚ ᱵᱟᱹᱲᱛᱤ ᱵᱟᱹᱧ ᱞᱟᱹᱭᱟ, ᱱᱚᱰᱮ ᱜᱤᱧ ᱢᱩᱪᱟᱹᱫᱮᱜᱼᱟ ᱱᱚᱣᱟ ᱵᱷᱤᱰᱤᱭᱳ ᱫᱚ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾